ᱥᱟᱱᱟᱢ ᱠᱚ ᱫᱚᱦᱲᱟ ᱛᱮ ᱡᱚᱦᱟᱨ᱾ ᱛᱚᱵᱮ ᱪᱚᱞᱚ ᱟᱨ ᱢᱤᱫᱴᱟᱝ ᱵᱷᱤᱰᱤᱭᱳ ᱥᱟᱱᱟᱢ ᱠᱚ ᱟᱛᱟᱝ ᱫᱟᱨᱟᱢ᱾ ᱦᱮᱸ ᱥᱮ, ᱛᱚᱵᱮ ᱪᱚᱞᱚ ᱛᱮᱦᱮᱧ ᱫᱚᱵᱚᱱ ᱧᱮᱞ ᱠᱟᱜ ᱞᱮᱜᱮ ᱚᱦ ᱤᱫᱤ ᱠᱟᱛᱮ ᱵᱚᱱ ᱧᱮᱞᱟ, ᱦᱮᱸ ᱥᱮ᱾ ᱚᱦ ᱚᱠᱟ ᱠᱚᱨᱮ ᱞᱟᱜᱟᱜᱼᱟ? ᱚᱱᱠᱟ ᱫᱚ ᱠᱤᱪᱷᱩ ᱢᱤᱫᱴᱮᱱ ᱢᱮᱱᱟᱜ ᱟᱠᱟᱫ, ᱡᱮᱢᱚᱱ ᱚᱛ, ᱚᱜ, ᱟᱡ, ᱩᱫ, ᱚᱵ, ᱚᱴ, ᱤᱱᱟᱹ ᱯᱚᱨᱮ ᱮᱰ, ᱮᱱ, ᱚᱱᱠᱟ ᱟᱭᱢᱟ ᱪᱤᱠᱤ ᱢᱮᱱᱟᱜ ᱟᱠᱟᱫ, ᱚᱱᱟ ᱠᱚᱨᱮ ᱞᱟᱜᱟᱜᱼᱟ ᱚᱦ ᱫᱚ᱾ ᱟᱫᱚ ᱛᱚᱵᱮ ᱪᱚᱞᱚ, ᱚᱠᱟ ᱞᱮᱠᱟ ᱞᱟᱜᱟᱣ ᱞᱮᱠᱷᱟᱱ ᱪᱮᱫ ᱞᱮᱠᱟ ᱟᱲᱟᱝᱚᱜ ᱠᱟᱱᱟ, ᱱᱚᱜᱼᱚ ᱱᱟ ᱨᱟᱦᱟ ᱟᱲᱟᱝ ᱵᱚ ᱞᱟᱜᱟᱣᱟ, ᱮᱱᱠᱷᱟᱱ ᱪᱮᱫ ᱞᱮᱠᱟ ᱟᱲᱟᱝᱚᱜ ᱠᱟᱱᱟ ᱚᱱᱟ ᱵᱚ ᱧᱮᱞᱟ᱾ ᱢᱟᱱ ᱞᱤᱭᱟ ᱚᱛ ᱵᱚ ᱚᱞᱟ, ᱦᱮᱸ ᱥᱮ, ᱚᱸᱰᱮ ᱚᱦ ᱞᱟᱜᱟᱣ ᱠᱟᱛᱮ ᱡᱩᱫᱤ ᱚ ᱵᱚ ᱞᱟᱜᱟᱣᱟ, ᱮᱱᱠᱷᱟᱱ ᱪᱮᱫ ᱞᱮᱠᱟ ᱟᱲᱟᱝᱚᱜ ᱠᱟᱱᱟ? ᱚᱛ, ᱚᱦ, ᱚ, ᱮᱱᱠᱷᱟᱱ ᱱᱚᱣᱟ ᱫᱚ ᱦᱩᱭᱱᱟ ᱛᱷᱚ, ᱦᱮᱸ ᱥᱮ᱾ ᱤᱱᱟᱹ ᱯᱚᱨᱮ ᱟᱨᱦᱚᱸ ᱡᱮᱢᱚᱱ ᱚᱛ, ᱚᱦ, ᱟ ᱡᱩᱫᱤ ᱵᱚ ᱞᱟᱜᱟᱣᱟ, ᱮᱱᱠᱷᱟᱱ ᱱᱚᱣᱟ ᱫᱚ ᱦᱩᱭᱩᱜᱼᱟ ᱛᱷᱟ᱾ ᱦᱮᱸ, ᱤᱱᱟᱹ ᱯᱚᱨᱮ ᱤ ᱛᱮ ᱡᱮ ᱧᱮᱞ ᱞᱮᱜᱮ ᱵᱚᱱ, ᱚᱛ, ᱚᱦ, ᱤ, ᱮᱱᱠᱷᱟᱱ ᱫᱚ ᱱᱚᱣᱟ ᱦᱩᱭᱩᱜᱼᱟ ᱛᱷᱤ, ᱦᱮᱸ ᱥᱮ᱾ ᱚᱱᱠᱟ ᱜᱮ ᱡᱮᱢᱚᱱ ᱟᱨᱦᱚᱸ ᱵᱚ ᱞᱟᱜᱟᱣᱟ, ᱩ ᱛᱮ ᱧᱮᱞᱟᱵᱚ, ᱚᱛ, ᱩᱦ, ᱩ, ᱚᱛ, ᱚᱦ, ᱩ, ᱮᱱᱠᱷᱟᱱ ᱱᱚᱣᱟ ᱦᱩᱭᱱᱟ ᱛᱷᱩ᱾ ᱤᱱᱟᱹ ᱯᱚᱨᱮ ᱟᱨᱦᱚᱸ ᱵᱚ ᱧᱮᱞ ᱠᱟᱜ ᱞᱮᱜᱮ, ᱚᱛ, ᱚᱦ, ᱮ, ᱪᱮᱫ ᱦᱩᱭᱩᱜ ᱠᱟᱱᱟ? ᱛᱷᱮ, ᱦᱮᱸ ᱥᱮ᱾ ᱤᱱᱟᱹ ᱯᱚᱨᱮ ᱚᱛ, ᱚᱦ, ᱚ, ᱛᱷᱚ, ᱦᱮᱸ ᱥᱮ᱾ ᱱᱚᱜᱼᱚ ᱱᱚᱝᱠᱟ ᱟᱲᱟᱝᱚᱜᱼᱟ᱾ ᱟᱫᱚ ᱧᱮᱞ ᱠᱟᱜ ᱞᱮᱜᱮ ᱵᱚ ᱥᱟᱵᱟᱫ ᱠᱚ ᱠᱤᱪᱷᱩ, ᱱᱚᱣᱟ ᱪᱮᱫ ᱞᱮᱠᱟ ᱵᱮᱱᱟᱜᱼᱟ ᱱᱚᱣᱟ ᱛᱮ, ᱦᱮᱸ ᱥᱮ᱾ ᱢᱟᱱ ᱞᱤᱭᱟ ᱵᱚ ᱚᱞᱟ, ᱟᱠ, ᱟ, ᱠᱟ, ᱚᱛ, ᱚᱦ, ᱦᱮᱸ ᱥᱮ, ᱟ᱾ ᱮᱱᱠᱷᱟᱱ ᱪᱮᱫ ᱦᱩᱭᱱᱟ ᱱᱚᱣᱟ ᱫᱚ? ᱟᱠ, ᱟ, ᱠᱟ, ᱚᱛ, ᱚᱦ, ᱟ, ᱛᱷᱟ᱾ ᱮᱱᱠᱷᱟᱱ ᱫᱚ ᱱᱚᱣᱟ ᱦᱩᱭᱱᱟ ᱠᱟᱛᱷᱟ, ᱦᱮᱸ ᱥᱮ᱾ ᱱᱚᱜᱼᱚᱭ ᱡᱮᱢᱚᱱ ᱱᱚᱰᱮ ᱞᱟᱜᱟᱣᱮᱱᱟ, ᱱᱚᱜᱼᱚ ᱱᱚᱝᱠᱟ ᱞᱟᱜᱟᱜ ᱠᱟᱱᱟ᱾ ᱤᱱᱟᱹ ᱯᱚᱨᱮ ᱟᱨᱦᱚᱸ ᱧᱮᱞ ᱠᱟᱜ ᱞᱮᱜᱮ ᱵᱚᱱ, ᱚᱞᱟᱵᱚ ᱮᱱ, ᱟ, ᱚᱛ, ᱮ, ᱦᱮᱸ ᱥᱮ᱾ ᱪᱮᱫ ᱦᱩᱭᱩᱜ ᱠᱟᱱᱟ ᱱᱚᱣᱟ? ᱱᱟᱛᱮ ᱦᱩᱭᱩᱜ ᱠᱟᱱᱟ, ᱦᱮᱸ ᱥᱮ᱾ ᱟᱵᱚ ᱡᱩᱫᱤ ᱱᱚᱰᱮ ᱱᱚᱝᱠᱟ ᱚᱞᱟᱵᱚ, ᱚᱱᱟ ᱮᱱ ᱤᱥ ᱠᱟᱱᱟ, ᱤᱥ ᱮᱱ ᱧᱮᱞ ᱞᱮᱜᱮ, ᱮᱱ, ᱟ, ᱚᱛ, ᱮ, ᱱᱚᱣᱟ ᱦᱩᱭᱩᱜ ᱠᱟᱱᱟ ᱱᱟᱛᱮ᱾ ᱱᱚᱰᱮ ᱡᱩᱫᱤ ᱟᱵᱚ ᱚᱦ ᱵᱚ ᱞᱟᱜᱟᱣᱟᱜᱼᱟ, ᱮᱱᱠᱷᱟᱱ ᱫᱚ ᱦᱩᱭᱩᱜᱼᱟ ᱱᱚᱣᱟ ᱱᱟᱛᱮ, ᱦᱮᱸ ᱥᱮ᱾ ᱚᱱᱠᱟᱜᱮ ᱟᱨᱦᱚᱸ ᱡᱮᱢᱚᱱ ᱧᱮᱞ ᱠᱟᱜ ᱞᱮᱜᱮ ᱵᱚᱱ, ᱱᱚᱰᱮ ᱧᱮᱞ, ᱩᱫ, ᱚᱦ, ᱚ, ᱪᱮᱫ ᱦᱩᱭᱩᱜ ᱠᱟᱱᱟ ᱱᱚᱣᱟ? ᱫᱷᱚ ᱦᱩᱭᱩᱜ ᱠᱟᱱᱟ᱾ ᱟᱨ ᱮᱱ ᱡᱩᱫᱤ ᱵᱚ ᱞᱟᱜᱟᱣᱟ, ᱮᱱᱠᱷᱟᱱ ᱫᱚ ᱫᱷᱚᱱ᱾ ᱱᱚᱜᱼᱚ ᱱᱚᱰᱮ ᱡᱮᱢᱚᱱ ᱩᱫ ᱨᱮᱱᱟᱜ ᱫᱚ ᱫᱷᱚ ᱞᱮᱠᱟᱭ ᱠᱟᱹᱢᱤᱭᱟ, ᱦᱮᱸ ᱥᱮ᱾ ᱚᱱᱠᱟᱜᱮ ᱡᱮᱢᱚᱱ ᱚᱛ ᱫᱚ ᱱᱚᱰᱮ ᱛᱷᱚ ᱨᱮᱱᱟᱜ ᱮ ᱠᱟᱹᱢᱤᱭᱟ, ᱦᱮᱸ ᱥᱮ᱾ ᱱᱚᱰᱮ ᱫᱚ ᱱᱚᱜᱼᱚᱭ ᱡᱮᱢᱚᱱ ᱮᱱ ᱫᱚ ᱱᱚ ᱨᱮᱱᱟᱜ, ᱵᱟᱝ, ᱱᱟᱛᱮ, ᱚᱱᱮ ᱚᱱᱠᱟ ᱠᱟᱹᱢᱤ ᱠᱟᱱᱟ᱾ ᱚᱱᱠᱟᱜᱮ ᱟᱨᱦᱚᱸ ᱵᱚᱱ ᱧᱮᱞ ᱠᱟᱜ ᱞᱮᱜᱮ᱾ ᱢᱚᱱᱮ ᱠᱟᱜ ᱢᱟ ᱚᱴ, ᱦᱮᱸ ᱥᱮ, ᱚ, ᱮ, ᱟᱠ, ᱟ, ᱦᱮᱸ ᱥᱮ᱾ ᱱᱚᱣᱟ ᱪᱮᱫ ᱞᱮᱠᱟ ᱯᱮ ᱯᱟᱲᱦᱟᱣᱟ? ᱚ, ᱴᱷᱚ, ᱮ, ᱴᱷᱮ, ᱟᱠ, ᱟᱠᱟ, ᱱᱚᱣᱟ ᱦᱩᱭᱱᱟ ᱴᱷᱮᱠᱟ, ᱦᱮᱸ ᱥᱮ᱾ ᱚᱱᱠᱟ ᱜᱮ ᱟᱨᱦᱚᱸ ᱵᱚᱱ ᱧᱮᱞᱟ, ᱮᱰ, ᱩ, ᱮᱰ, ᱚᱦ, ᱩ, ᱚᱞ, ᱟ᱾ ᱪᱮᱫ ᱦᱩᱭᱩᱜ ᱠᱟᱱᱟ? ᱮᱰ, ᱚᱦ, ᱩ, ᱰᱷᱩ, ᱚᱞ, ᱟ, ᱞᱟ, ᱞᱮ, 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 ᱞᱮ᱾ ᱮᱱᱠᱷᱟᱱ ᱫᱚ ᱱᱚᱣᱟ ᱦᱩᱭᱱᱟ ᱰᱷᱩᱞᱟᱹ᱾ ᱱᱚᱜᱼᱚ ᱱᱚᱝᱠᱟ ᱟᱹᱰᱤ ᱟᱭᱢᱟ ᱱᱚᱝᱠᱟᱱᱟᱜ ᱥᱟᱵᱟᱫ ᱢᱮᱱᱟᱜ ᱜᱮᱭᱟ, ᱡᱟᱦᱟᱸ ᱚᱦ ᱞᱟᱜᱟᱛᱚᱜ ᱛᱮ ᱵᱮᱱᱟᱜ ᱠᱟᱱᱟ᱾ ᱛᱚᱵᱮ ᱪᱚᱞᱚ, ᱴᱷᱤᱠᱟᱹ ᱠᱮᱫ ᱛᱟᱵᱚᱱᱟᱯᱮ ᱡᱚᱛᱚ ᱜᱮ᱾ ᱟᱨ ᱢᱤᱫᱴᱟᱝ ᱵᱚᱱ ᱧᱮᱞ ᱠᱟᱜ ᱞᱮᱜᱮ ᱚᱴ ᱨᱮ, ᱤᱱᱟᱹ ᱯᱚᱨᱮ ᱵᱚᱱ ᱦᱩᱭ ᱠᱟᱜᱼᱟ᱾ ᱚᱴ, ᱚᱦ, ᱮ, ᱴᱷᱮ, ᱮᱱ, ᱴᱷᱮᱱ, ᱚᱴ, ᱟᱴᱟ᱾ ᱪᱮᱫ ᱦᱩᱭᱱᱟ? ᱴᱷᱮᱱᱴᱟ, ᱡᱮᱢᱚᱱ ᱚᱸᱰᱮ ᱞᱟᱜᱟᱣ ᱮᱱᱟ, ᱦᱮᱸ ᱥᱮ? ᱛᱚᱵᱮ ᱪᱚᱞᱚ, ᱱᱚᱝᱠᱟᱱᱟᱜ ᱠᱤᱪᱷᱩ ᱠᱚᱥᱪᱮᱱ ᱤᱧ ᱮᱢᱟ ᱯᱮ ᱛᱟᱵᱚᱱᱟ, ᱚᱱᱟ ᱧᱮᱞ ᱯᱮ, ᱚᱦ ᱚᱠᱟ ᱠᱚᱨᱮ ᱞᱟᱜᱟᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ, ᱦᱮᱸ ᱥᱮ? ᱛᱚᱵᱮ ᱪᱚᱞᱚ, ᱱᱚᱰᱮ ᱟᱠ, ᱚ, ᱤᱨ, ᱩᱪ, ᱟ᱾ ᱱᱚᱰᱮ ᱚᱠᱟ ᱢᱚᱫᱽᱫᱷᱮ ᱨᱮ ᱞᱟᱜᱟᱜᱼᱟ, ᱦᱮᱸ ᱥᱮ? ᱤᱱᱟᱹ ᱯᱚᱨᱮ ᱟᱨᱦᱚᱸ ᱚᱱᱠᱟ ᱜᱮ ᱱᱚᱰᱮ ᱚᱠᱟᱨᱮ ᱞᱟᱜᱟᱜᱼᱟ? ᱱᱚᱰᱮ ᱚᱦ ᱚᱠᱟᱨᱮ ᱞᱟᱜᱟᱜᱼᱟ? ᱟᱠ ᱨᱮ ᱥᱮ ᱟᱨ ᱨᱮ ᱥᱮ ᱚᱛ ᱨᱮ ᱥᱮ ᱟ ᱯᱚᱨᱮ, ᱦᱮᱸ ᱥᱮ? ᱚᱠᱟ ᱯᱚᱨᱮ ᱞᱟᱜᱟᱜᱼᱟ? ᱟᱠ, ᱦᱮᱸ, ᱤᱱᱟᱹ ᱯᱚᱨᱮ ᱟᱨᱦᱚᱸ ᱵᱚᱱ ᱧᱮᱞ ᱠᱟᱜ ᱞᱮᱜᱮ᱾ ᱮᱱ ᱯᱚᱨᱮ ᱞᱟᱜᱟᱜᱼᱟ ᱥᱮ ᱟ ᱯᱚᱨᱮ ᱞᱟᱜᱟᱜᱼᱟ ᱥᱮ ᱚᱛ ᱯᱚᱨᱮ ᱞᱟᱜᱟᱜᱼᱟ ᱥᱮ ᱮ ᱯᱚᱨᱮ ᱞᱟᱜᱟᱜᱼᱟ? ᱧᱮᱞ ᱛᱟᱵᱚᱱ ᱯᱮ ᱱᱟᱦᱟᱜ, ᱦᱮᱸ᱾ ᱟᱨ ᱢᱤᱫᱴᱟᱝ ᱵᱚᱱ ᱧᱮᱞ ᱠᱟᱜ ᱞᱮᱜᱮ᱾ ᱱᱚᱜᱼᱚᱭ ᱧᱮᱞ ᱛᱟᱵᱚᱱ ᱯᱮ ᱚᱠᱟᱨᱮ ᱞᱟᱜᱟᱜ ᱠᱟᱱᱟ, ᱦᱮᱸ ᱥᱮ? ᱛᱚᱵᱮ ᱪᱚᱞᱚ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ᱾ ᱛᱚᱵᱮ ᱪᱚᱞᱚ ᱟᱨᱦᱚᱸ ᱢᱤᱫᱴᱟᱝ ᱵᱷᱤᱰᱤᱭᱳ ᱨᱮ ᱧᱟᱯᱟᱢ ᱟᱵᱚ᱾ ᱛᱚᱵᱮ ᱫᱚᱦᱲᱟ ᱛᱮ ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ, ᱫᱚᱦᱲᱟ ᱛᱮ ᱡᱚᱦᱟᱨ᱾